ᱩᱥᱟᱹᱨᱟ᱾ ᱪᱮᱫᱟᱜ ᱟᱢ ᱵᱟᱢ ᱵᱟᱹᱲᱤᱡ ᱠᱟᱫᱟ? ᱯᱟᱸᱡᱟ ᱦᱟᱥᱟᱱᱮᱢ ᱪᱤᱠᱟ ᱠᱮᱫᱟ ᱩᱱᱤᱭᱟᱜ? ᱦᱮᱸ? ᱟᱫᱚ ᱡᱩᱫᱤ ᱩᱱᱤ ᱠᱩᱢᱵᱽᱲᱩ ᱠᱟᱜ, ᱟᱢᱟᱜ ᱡᱷᱚᱞᱟ ᱫᱚ ᱪᱤᱠᱟ ᱦᱮᱡ ᱮᱱᱟ ᱟᱢᱟᱜ ᱡᱷᱚᱞᱟ ᱨᱮᱫᱚ? ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱤᱧᱟᱹᱜ ᱱᱚᱣᱟ ᱵᱚᱥ ᱜᱩᱨᱩ ᱵᱞᱚᱜ ᱴᱮᱠ ᱪᱮᱱᱮᱞ ᱨᱮ ᱟᱨᱦᱚᱸᱧ ᱥᱟᱹᱜᱩᱱ ᱫᱟᱨᱟᱢᱮᱫ ᱯᱮᱭᱟ, ᱤᱧ ᱜᱮ ᱟᱯᱮ ᱨᱮᱱ ᱜᱟᱛᱮ ᱨᱚᱵᱤᱱ ᱴᱩᱰᱩ᱾ ᱛᱚ ᱭᱟᱨ ᱜᱟᱛᱮ ᱠᱚ, ᱡᱮᱴᱟ ᱯᱨᱚᱛᱷᱚᱢ ᱠᱞᱤᱯ ᱨᱮᱵᱚᱱ ᱧᱮᱞ ᱠᱮᱫᱟ, ᱛᱚ ᱚᱱᱟ ᱯᱨᱚᱛᱷᱚᱢ ᱠᱞᱤᱯ ᱧᱮᱞ ᱠᱟᱛᱮ ᱡᱟᱦᱟᱱᱟᱜ ᱯᱮ ᱵᱩᱡᱷᱟᱹᱣ ᱫᱟᱲᱮᱭᱟᱫᱟ? ᱱᱟᱦᱤ᱾ ᱡᱩᱫᱤ ᱜᱟᱛᱮ ᱠᱚ ᱵᱟᱯᱮ ᱵᱩᱡᱷᱟᱹᱣ ᱠᱟᱜ ᱠᱷᱟᱡ, ᱛᱟᱦᱞᱮ ᱱᱚᱣᱟ ᱵᱷᱤᱰᱤᱭᱳ ᱥᱟᱵ ᱠᱟᱡᱟᱠ ᱠᱟᱛᱮ ᱯᱮ ᱛᱟᱦᱮᱱ ᱛᱟᱵᱚᱱᱟ᱾ ᱟᱨ ᱡᱩᱫᱤ ᱡᱟᱦᱟᱸᱭ ᱯᱮ ᱱᱟᱣᱟ ᱜᱮ ᱠᱷᱟᱡ ᱱᱚᱣᱟ ᱪᱮᱱᱮᱞ ᱨᱮ, ᱛᱟᱦᱞᱮ ᱥᱟᱵᱥᱠᱨᱟᱭᱤᱵ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱞᱟᱭᱤᱠ ᱛᱟᱵᱚᱱ ᱯᱮ, ᱴᱷᱤᱠ ᱜᱮᱭᱟ? ᱛᱚ ᱭᱟᱨ ᱜᱟᱛᱮ ᱠᱚ, ᱪᱚᱞᱚ ᱛᱟᱦᱞᱮ ᱞᱟᱦᱟ ᱥᱮᱫ ᱯᱷᱟᱭᱱᱟᱞᱤ ᱪᱟᱞᱟᱣ ᱞᱮᱱ ᱜᱮᱵᱚᱱ᱾ ᱵᱟᱵᱚᱱ ᱪᱟᱞᱟᱣ ᱞᱮᱱ ᱠᱷᱟᱡ ᱫᱚ ᱵᱟᱵᱚᱱ ᱵᱩᱡᱷᱟᱹᱣ ᱫᱟᱲᱮᱭᱟᱜᱼᱟ ᱵᱷᱤᱰᱤᱭᱳ ᱨᱮ ᱪᱮᱫ ᱪᱤᱠᱟᱹᱜ ᱠᱟᱱᱟ ᱢᱮᱱᱛᱮ, ᱴᱷᱤᱠ ᱜᱮᱭᱟ? रुको जरा, सबर करो, बोला धक्का मुक्की नहीं करने का, आराम से लेने का। ᱟᱨ ᱜᱟᱛᱮ ᱠᱚ, ᱯᱷᱩᱞ ᱵᱷᱤᱰᱤᱭᱳ ᱯᱮ ᱧᱮᱞ ᱛᱟᱵᱚᱱᱟ, ᱛᱚᱵᱮ ᱟᱹᱱᱤᱡ ᱜᱮᱯᱮ ᱵᱩᱡᱷᱟᱹᱣ ᱫᱟᱲᱮᱭᱟᱜᱼᱟ ᱱᱚᱣᱟ ᱵᱷᱤᱰᱤᱭᱳ ᱨᱮ ᱪᱮᱫ ᱪᱮᱫ ᱦᱩᱭ ᱠᱟᱱᱟ, ᱴᱷᱤᱠ ᱜᱮᱭᱟ? ᱩᱱᱤ ᱦᱚᱲ ᱡᱮ ᱯᱮ ᱧᱮᱞ ᱠᱮᱫᱮᱭᱟ ᱯᱨᱚᱛᱷᱚᱢ ᱠᱞᱤᱯ ᱨᱮ, ᱤᱱᱟᱹ ᱠᱟᱡᱟᱠ ᱠᱚ ᱫᱟᱞᱮ ᱠᱟᱱᱟ, ᱪᱮᱫᱟᱜ ᱠᱚ ᱫᱟᱞᱮ ᱠᱟᱱᱟ, ᱴᱷᱤᱠ ᱜᱮᱭᱟ? ᱪᱚᱞᱚ ᱛᱟᱦᱞᱮ ᱚᱱᱟ ᱠᱟᱹᱴᱤᱡ ᱢᱟᱪᱷᱟ ᱵᱷᱤᱰᱤᱭᱳ ᱠᱞᱤᱯ ᱟᱨᱚ ᱢᱮᱱᱟᱜᱼᱟ, ᱚᱱᱟ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨᱮ ᱱᱟᱦᱟᱜ ᱵᱚᱱ ᱜᱟᱞᱢᱟᱨᱟᱜ ᱠᱟᱱᱟ᱾ ᱢᱮᱱ ᱚᱡᱷᱟ ᱠᱟᱱᱟᱢ ᱟᱢ᱾ ᱟᱠᱟᱭ ᱯᱮᱭᱟ᱾ ᱥᱟᱹᱨᱤ ᱠᱟᱛᱷᱟ ᱞᱟᱹᱭ ᱢᱮ ᱩᱥᱟᱹᱨᱟ᱾ ᱥᱟᱹᱦᱤ ᱠᱟᱛᱷᱟ ᱞᱟᱹᱭ ᱢᱮ᱾ ᱛᱤᱱᱟᱹᱜ ᱫᱤᱱ ᱠᱷᱚᱱ ᱱᱚᱝᱠᱟᱭ ᱛᱟᱦᱮᱸᱜᱼᱟ ᱱᱤᱭᱟᱹ ᱟᱹᱛᱩ ᱨᱮ? ᱦᱮᱸ? ᱱᱚᱜᱼᱚ ᱱᱚᱝᱠᱟ ᱚᱡᱷᱟ? ᱦᱮᱸ? ᱦᱚᱲ ᱢᱚᱡᱽ ᱞᱟᱹᱜᱤᱫ ᱚᱡᱷᱟ ᱠᱟᱱᱟ ᱥᱮ ᱦᱚᱲ ᱵᱟᱹᱲᱤᱡ ᱞᱟᱹᱜᱤᱫ ᱚᱡᱷᱟ ᱠᱟᱱᱟ? ᱞᱟᱹᱭ ᱢᱮ ᱞᱟᱦᱟ᱾ ᱱᱚᱝᱠᱟ ᱜᱮᱢ ᱵᱟᱹᱲᱤᱡ ᱵᱟᱲᱟᱭ ᱠᱚ ᱛᱟᱦᱮᱸᱜᱼᱟ ᱦᱚᱲ ᱛᱚᱵᱮ? ᱦᱮᱸ? ᱱᱚᱝᱠᱟ ᱜᱮ ᱦᱚᱲᱮᱢ ᱵᱟᱹᱲᱤᱡ ᱵᱟᱲᱟᱭ ᱠᱚ ᱛᱟᱦᱮᱸᱜᱼᱟ? ᱛᱚᱵᱮ ᱪᱮᱠᱟᱛᱮ ᱛᱮᱦᱮᱧ ᱫᱚ ᱟᱢᱮᱢ ᱵᱟᱹᱲᱤᱡ ᱫᱟ? ᱤᱭᱟᱹ ᱛᱮᱧ ᱯᱷᱟᱥᱟᱣ ᱱᱟ ᱮᱱᱛᱮ᱾ ᱤᱭᱟᱹ ᱛᱮᱢ ᱯᱷᱟᱥᱟᱣ ᱱᱟ? ᱛᱚ ᱭᱟᱨ ᱜᱟᱛᱮ ᱠᱚ, ᱯᱷᱟᱭᱱᱟᱞ ᱯᱮ ᱧᱮᱞ ᱠᱮᱫ ᱛᱟᱵᱚᱱᱟ ᱡᱮ ᱪᱮᱫ ᱦᱩᱭᱱᱟ ᱵᱷᱤᱰᱤᱭᱳ ᱨᱮ, ᱴᱷᱤᱠ ᱜᱮᱭᱟ? वाह, क्या सीन है, वाह, क्या सीन है। ᱪᱚᱞᱚ ᱭᱟᱨ ᱜᱟᱛᱮ ᱠᱚ, ᱡᱩᱫᱤ ᱵᱟᱯᱮ ᱵᱩᱡᱷᱟᱹᱣ ᱠᱟᱜ ᱠᱷᱟᱡ ᱤᱧ ᱜᱤᱧ ᱞᱟᱹᱭ ᱟᱯᱮ ᱠᱟᱱ ᱛᱟᱵᱚᱱᱟ, ᱴᱷᱤᱠ ᱜᱮᱭᱟ? ᱛᱚ ᱭᱟᱨ ᱜᱟᱛᱮ ᱠᱚ, ᱩᱱᱤ ᱡᱮᱴᱟ ᱠᱚ ᱧᱮᱞ ᱧᱟᱢᱮ, ᱩᱱᱤ ᱯᱮ ᱧᱮᱞ ᱠᱮᱫᱮ ᱡᱮᱴᱟ ᱵᱷᱤᱰᱤᱭᱳ ᱠᱞᱤᱯ ᱨᱮ, ᱫᱮᱭᱟ, ᱢᱚᱛᱞᱚᱵ ᱛᱚᱞ ᱩᱞᱴᱟᱹᱣ ᱠᱟᱛᱮ ᱞᱟᱛᱟᱨ ᱠᱟᱴᱟ ᱠᱚ ᱫᱟᱞᱮ ᱠᱟᱱᱟ᱾ ᱪᱮᱫᱟᱜ ᱠᱚ ᱫᱟᱞᱮ ᱠᱟᱱᱟ? ᱛᱚ ᱜᱟᱛᱮ ᱠᱚ, ᱤᱧ ᱞᱟᱹᱭ ᱯᱮ ᱠᱟᱱᱟ, ᱩᱱᱤ ᱦᱚᱲ ᱫᱚ ᱱᱚᱝᱠᱟ ᱢᱤᱫᱴᱮᱡ ᱵᱟᱹᱲᱤᱡ ᱮ ᱠᱟᱹᱢᱤ ᱟᱠᱟᱫᱼᱟ, ᱱᱚᱝᱠᱟ ᱢᱤᱫᱴᱮᱡ ᱵᱟᱹᱲᱤᱡ ᱮ ᱠᱟᱹᱢᱤ ᱟᱠᱟᱫᱼᱟ᱾ ᱛᱚ ᱭᱟᱨ ᱜᱟᱛᱮ ᱠᱚ, ᱢᱟᱱᱮ ᱞᱟᱹᱭ ᱛᱮᱦᱚᱸ ᱟᱹᱰᱤ ᱚᱥᱚᱢᱵᱷᱚᱵ ᱧᱚᱜ ᱜᱤᱧ ᱟᱹᱭᱠᱟᱹᱣ ᱮᱫᱟ᱾ ᱠᱟᱨᱚᱱ ᱦᱩᱭᱩᱜ ᱠᱟᱱᱟ, ᱱᱚᱜᱼᱚᱭ ᱯᱟᱥᱮᱡ ᱟᱹᱰᱤ ᱫᱤᱱ ᱢᱟᱵᱚᱱ ᱵᱟᱲᱟᱭ ᱜᱮᱭᱟ, ᱚᱱᱮ ᱚᱱᱠᱟ ᱟᱹᱰᱤ ᱫᱤᱱ ᱢᱟ ᱚᱡᱷᱟ ᱜᱩᱨᱩ ᱠᱚ ᱛᱟᱦᱮᱸ ᱠᱟᱱᱟ ᱟᱨ ᱜᱩᱨᱩ ᱵᱟᱵᱟ ᱠᱚ ᱛᱟᱦᱮᱸ ᱠᱟᱱᱟ, ᱡᱮᱢᱚᱱ ᱯᱩᱨᱠᱟᱹ ᱠᱚ ᱛᱟᱦᱮᱸ ᱠᱟᱱᱟ ᱠᱚ, ᱴᱷᱤᱠ ᱜᱮᱭᱟ᱾ ᱛᱚ ᱭᱟᱨ ᱜᱟᱛᱮ ᱠᱚ, ᱩᱱᱠᱩ ᱯᱩᱨᱠᱟᱹ ᱠᱚᱫᱚ ᱟᱹᱰᱤ ᱠᱟᱡᱟᱠ ᱠᱟᱱᱟ, ᱠᱩᱲᱤ ᱨᱟᱱ ᱠᱚ ᱮᱢᱟᱱ ᱛᱮᱢᱟᱱ ᱟᱹᱰᱤ ᱠᱚ ᱵᱟᱲᱟᱭ ᱠᱟᱱ ᱛᱟᱦᱮᱱᱟ, ᱴᱷᱤᱠ ᱜᱮᱭᱟ, ᱠᱩᱲᱤ ᱨᱟᱱ ᱠᱚ ᱟᱨ ᱥᱮ ᱵᱟᱝ ᱵᱤᱵᱷᱤᱱᱱᱚ ᱟᱭᱢᱟ ᱨᱚᱠᱚᱢ ᱨᱟᱱ ᱠᱚ ᱵᱟᱲᱟᱭ ᱠᱟᱱ ᱛᱟᱦᱮᱱᱟ, ᱚᱡᱷᱟ ᱜᱩᱨᱩ ᱦᱚᱸ ᱟᱨ ᱜᱩᱨᱩ ᱦᱚᱸ ᱠᱷᱟᱹᱞᱤ, ᱴᱷᱤᱠ ᱜᱮᱭᱟ᱾ ᱛᱚ ᱭᱟᱨ ᱜᱟᱛᱮ ᱠᱚᱧ ᱞᱟᱹᱭ ᱯᱮ ᱠᱟᱱᱟ, ᱱᱩᱭ ᱦᱚᱲ ᱡᱮᱴᱟ ᱯᱮ ᱧᱮᱞᱮ ᱠᱟᱱᱟ, ᱱᱩᱭ ᱦᱚᱲ ᱫᱚ, ᱴᱷᱤᱠ ᱜᱮᱭᱟ, ᱢᱟᱹᱡᱷᱤ ᱛᱷᱟᱱ ᱨᱮᱱᱟᱜ ᱦᱟᱥᱟᱭ ᱠᱩᱢᱵᱽᱲᱩ ᱠᱟᱜᱼᱟ, ᱴᱷᱤᱠ ᱜᱮᱭᱟ, ᱢᱟᱹᱡᱷᱤ ᱛᱷᱟᱱ ᱨᱮᱱᱟᱜ ᱦᱟᱥᱟᱭ ᱠᱩᱢᱵᱽᱲᱩ ᱠᱟᱜᱼᱟ᱾ ᱠᱩᱢᱵᱽᱲᱩ ᱠᱟᱛᱮ ᱩᱱᱤ ᱡᱮ ᱚᱠᱟᱨᱮ ᱪᱮᱫ ᱮ ᱪᱤᱠᱟᱹᱭᱮᱫᱟ, ᱚᱱᱟ ᱥᱚᱴᱷᱤᱠ ᱵᱟᱭ ᱞᱟᱹᱭᱫᱟ᱾ ᱛᱚ ᱛᱮᱦᱮᱧ ᱠᱚ ᱥᱟᱵ ᱧᱟᱢ ᱠᱟᱫᱮᱭᱟ ᱩᱱᱤ, ᱚᱱᱟ ᱠᱟᱨᱚᱱ ᱛᱮ ᱛᱮᱦᱮᱧ ᱩᱞᱴᱟᱹᱣ ᱛᱮ ᱛᱚᱞ ᱠᱟᱛᱮ ᱠᱚ ᱫᱟᱞᱮ ᱠᱟᱱᱟ, ᱞᱟᱛᱟᱨ ᱠᱟᱴᱟ ᱠᱚ ᱫᱟᱞᱮᱫ ᱛᱟᱭᱟ, ᱴᱷᱤᱠ ᱜᱮᱭᱟ᱾ ᱟᱫᱚ ᱠᱩᱞᱤᱭᱮᱫᱮ ᱠᱟᱱᱟ ᱠᱚ, ᱴᱷᱤᱠ ᱜᱮᱭᱟ, ᱮᱱᱛᱚᱝ ᱪᱮᱫ ᱮ ᱞᱟᱹᱭᱫᱟ ᱵᱟᱭ ᱞᱟᱹᱭᱫᱟ, ᱯᱷᱟᱭᱱᱟᱞᱤ ᱵᱟᱝ ᱵᱩᱡᱷᱟᱹᱣ ᱩᱛᱟᱹᱨ ᱠᱟᱱᱟ᱾ ᱛᱚ ᱪᱚᱞᱚ ᱛᱟᱦᱞᱮ ᱟᱨᱚ ᱢᱤᱫᱴᱮᱡ ᱠᱞᱤᱯ ᱢᱮᱱᱟᱜᱼᱟ, ᱚᱸᱰᱮ ᱵᱚᱱ ᱧᱮᱞ ᱠᱟᱜ ᱞᱮᱜᱮ, ᱛᱚᱵᱮ ᱟᱱᱟᱜ ᱵᱚᱱ ᱵᱩᱡᱷᱟᱹᱣᱟ ᱪᱮᱫ ᱠᱟᱱᱟ ᱵᱟᱝ ᱠᱟᱱᱟ, ᱴᱷᱤᱠ ᱜᱮᱭᱟ᱾ ᱪᱚᱞᱚ ᱛᱟᱦᱞᱮ ᱵᱚᱱ ᱧᱮᱞ ᱠᱟᱜ ᱞᱮᱜᱮ᱾ ᱛᱮᱦᱮᱧ ᱥᱟᱵ ᱧᱟᱢᱮᱫ ᱛᱮ, ᱛᱮᱦᱮᱧ ᱥᱟᱵ ᱧᱟᱢᱮᱫ ᱛᱮᱢ ᱯᱷᱟᱥᱟᱣ ᱮᱱᱟ᱾ ᱵᱟᱝᱠᱷᱟᱱ ᱱᱚᱝᱠᱟ ᱜᱮᱢ ᱠᱟᱹᱢᱤᱭᱮᱫ ᱛᱟᱦᱮᱸᱜᱼᱟ ᱡᱟᱦᱟᱸ ᱠᱚᱨᱮ ᱜᱮ ᱟᱨ ᱱᱚᱰᱮ ᱦᱚᱸ᱾ ᱛᱚ ᱦᱚᱸᱜᱼᱚ ᱱᱩᱭ ᱵᱚᱭᱦᱟ ᱯᱮ ᱧᱮᱞ ᱫᱟᱲᱮᱭᱟᱭ ᱠᱟᱱᱟ, ᱡᱚ ᱠᱤ ᱯᱩᱨᱱᱤᱭᱟ ᱯᱚᱨᱚᱵᱽ, ᱱᱚᱜᱼᱚ ᱱᱩᱭ ᱚᱡᱷᱟ ᱜᱮ ᱡᱚ ᱠᱤ ᱦᱟᱥᱟ ᱨᱮᱱᱟᱜ, ᱢᱟᱹᱡᱷᱤ ᱛᱷᱟᱱ ᱟᱨ ᱚᱲᱟᱜ ᱨᱮᱱᱟᱜ ᱦᱟᱥᱟ ᱠᱩᱢᱵᱽᱲᱩᱭᱮᱫ ᱛᱟᱦᱮᱸᱜᱼᱟ ᱟᱨ ᱠᱩᱲᱤ ᱯᱟᱸᱡᱟ ᱦᱟᱥᱟ ᱠᱩᱢᱵᱽᱲᱩᱭᱮᱫ ᱛᱟᱦᱮᱸᱜᱼᱟ, ᱱᱩᱭ ᱦᱚᱲ ᱠᱟᱱ᱾ ᱛᱚ ᱭᱟᱨ ᱜᱟᱛᱮ ᱠᱚ, ᱠᱞᱤᱯ ᱢᱟᱵᱚᱱ ᱧᱮᱞ ᱯᱩᱨᱟᱹᱣ ᱠᱮᱫᱟ, ᱴᱷᱤᱠ ᱜᱮᱭᱟ, ᱧᱮᱞ ᱪᱩᱠᱟᱹᱣ ᱠᱮᱫᱟ ᱵᱚᱱ᱾ ᱟᱥᱟᱜ ᱠᱟᱹᱱᱟᱹᱧ ᱵᱩᱡᱷᱟᱹᱣ ᱦᱚᱪᱚ ᱫᱟᱲᱮᱭᱟᱜ ᱯᱮᱭᱟᱹᱧ, ᱯᱟᱥᱮᱡ ᱵᱩᱡᱷᱟᱹᱣ ᱠᱮᱫᱟ ᱯᱮ, ᱤᱧ ᱦᱚᱸᱧ ᱟᱥᱟᱜ ᱠᱟᱱᱟ, ᱴᱷᱤᱠ ᱜᱮᱭᱟ᱾ ᱛᱚ ᱭᱟᱨ ᱜᱟᱛᱮ ᱠᱚ, ᱱᱚᱣᱟ ᱵᱷᱤᱰᱤᱭᱳ ᱨᱮᱱᱟᱜ ᱚᱯᱤᱱᱤᱭᱚᱱ ᱪᱮᱫ ᱠᱟᱱᱟ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱟᱨ ᱥᱮ ᱵᱟᱝ ᱱᱚᱣᱟ ᱟᱯᱮᱭᱟᱜ ᱚᱯᱤᱱᱤᱭᱚᱱ ᱪᱮᱫ ᱠᱟᱱᱟ? ᱛᱮᱦᱮᱧ ᱡᱮ ᱱᱚᱜᱼᱚᱭ ᱛᱚᱞ ᱩᱞᱴᱟᱹᱣ ᱠᱟᱛᱮ ᱫᱮᱭᱟ ᱞᱟᱛᱟᱨ ᱠᱟᱴᱟ ᱠᱚ ᱫᱟᱞᱮ ᱠᱟᱱᱟ ᱠᱚ ᱩᱱᱤ ᱦᱚᱲ, ᱴᱷᱤᱠ ᱜᱮᱭᱟ᱾ ᱛᱚ ᱩᱱᱤ ᱦᱚᱲ ᱠᱚ ᱫᱟᱞᱮ ᱠᱟᱱᱟ, ᱟᱯᱮ ᱩᱱᱤᱭᱟᱜ ᱵᱟᱨᱮᱛᱮ ᱚᱯᱤᱱᱤᱭᱚᱱ ᱪᱮᱫ ᱠᱟᱱ ᱛᱟᱯᱮᱭᱟ? ᱪᱮᱫ ᱠᱟᱱ ᱛᱟᱯᱮᱭᱟ ᱜᱟᱛᱮ ᱠᱚ, ᱚᱱᱟ ᱚᱯᱤᱱᱤᱭᱚᱱ ᱯᱮ ᱞᱟᱹᱭ ᱛᱟᱯᱮᱭᱟ ᱟᱯᱮᱭᱟᱜ ᱚᱱᱟ ᱠᱚᱢᱮᱱᱴ ᱵᱚᱠᱥ ᱨᱮ, ᱤᱧᱟᱹᱜ ᱠᱚᱢᱮᱱᱴ ᱵᱚᱠᱥ ᱨᱮ ᱤᱧ ᱠᱚᱢᱮᱱᱴ ᱠᱟᱛᱮ ᱯᱮ ᱞᱟᱹᱭᱟᱹᱧᱟ ᱟᱯᱮᱭᱟᱜ ᱚᱯᱤᱱᱤᱭᱚᱱ ᱪᱮᱫ ᱠᱟᱱᱟ, ᱴᱷᱤᱠ ᱜᱮᱭᱟ ᱜᱟᱛᱮ ᱠᱚ᱾ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱸᱰᱮ ᱜᱮᱧ ᱢᱩᱪᱟᱹᱫ ᱮᱫ ᱛᱟᱵᱚᱱᱟ, ᱟᱨ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ ᱱᱟᱦᱟᱜ᱾ ᱢᱟ ᱛᱟᱦᱞᱮ ᱤᱱᱠᱟᱹ ᱜᱮ, ᱡᱚᱦᱟᱨ᱾